ᱥᱟᱱᱟᱢ ᱠᱚᱜᱮ ᱡᱚᱦᱟᱨ᱾ ᱛᱮᱦᱮᱧ ᱱᱚᱰᱮ ᱦᱚᱲ ᱥᱮᱨᱮᱧ ᱯᱩᱛᱷᱤ ᱨᱮᱱᱟᱜ ᱵᱟᱨᱭᱟ ᱥᱟᱦᱴᱟ ᱨᱮᱵᱚᱱ ᱧᱮᱞᱟ, ᱡᱟᱦᱟᱸ ᱫᱚ ᱞᱟᱦᱟ ᱛᱮᱱᱟᱜ ᱵᱷᱤᱰᱤᱭᱳ ᱨᱤᱧ ᱞᱟᱹᱭᱮᱫ ᱵᱚ ᱛᱟᱦᱮᱸᱫ, ᱚᱱᱟ ᱥᱟᱦᱴᱟ ᱨᱮᱱᱟᱜ ᱜᱮ ᱛᱤᱱᱟᱹᱝ ᱜᱟᱱ ᱟᱹᱲᱟᱹ ᱵᱚᱱ ᱧᱮᱞᱟ, ᱚᱱᱟ ᱠᱚ ᱚᱠᱟ ᱞᱮᱠᱟ ᱦᱩᱲᱟᱹ ᱟᱠᱟᱱᱟ ᱟᱨ ᱚᱱᱟ ᱟᱹᱲᱟᱹ ᱨᱮᱱᱟᱜ ᱥᱩᱦᱤ ᱜᱟᱞᱟᱝ ᱜᱟᱵᱟᱱ ᱫᱚ ᱚᱠᱟ ᱞᱮᱠᱟ ᱦᱩᱭᱩᱜᱼᱟ, ᱚᱱᱟ ᱥᱟᱶᱛᱮ ᱛᱤᱱᱟᱹᱝ ᱜᱟᱱ ᱨᱚᱱᱚᱲ ᱟᱹᱨᱤ ᱦᱚᱸᱵᱚᱱ ᱧᱮᱞ ᱥᱟᱶᱛᱮ ᱰᱤᱠᱥᱱᱟᱨᱤ ᱟᱹᱨᱤ ᱦᱚᱸᱵᱚᱱ ᱧᱮᱞ ᱛᱟᱨᱟᱭᱟ᱾ ᱛᱚᱵᱮ ᱱᱚᱰᱮ ᱱᱟᱦᱟᱜ ᱡᱟᱦᱟᱸᱧ ᱞᱟᱹᱭᱮᱜᱼᱟ, ᱱᱚᱣᱟ ᱦᱚᱲ ᱥᱮᱨᱮᱧ ᱯᱩᱛᱷᱤ, ᱱᱚᱣᱟ ᱫᱚ ᱱᱟᱦᱟᱜ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱥᱚᱫᱚᱨ ᱟᱠᱟᱫᱼᱟ᱾ ᱛᱚᱵᱮ ᱱᱚᱰᱮ ᱡᱟᱦᱟᱸ ᱦᱩᱲᱟᱹᱜ ᱠᱚᱧ ᱞᱟᱹᱭᱮᱜᱼᱟ, ᱱᱚᱣᱟ ᱫᱚ ᱱᱟᱦᱟᱜ ᱜᱩᱨᱩ ᱜᱚᱢᱠᱮ ᱵᱮᱲᱟ ᱨᱮᱜᱮ ᱡᱟᱦᱟᱸᱭ ᱠᱚᱠᱚ ᱴᱟᱭᱤᱯ ᱞᱮᱜᱼᱟ ᱥᱮ ᱡᱟᱦᱟᱸ ᱠᱚᱨᱮ ᱯᱨᱤᱱᱴᱤᱝ ᱦᱩᱭ ᱞᱮᱱ ᱛᱟᱦᱮᱸᱫ, ᱚᱸᱰᱮ ᱜᱮ ᱦᱩᱲᱟᱹᱜ ᱟᱠᱟᱱᱟ, ᱚᱱᱟ ᱠᱟᱛᱷᱟ ᱫᱚ ᱵᱟᱝ ᱠᱟᱱᱟ᱾ ᱱᱚᱣᱟ ᱫᱚ ᱱᱮᱛᱟᱨ ᱟᱨᱦᱚᱸ ᱱᱟᱣᱟ ᱱᱟᱣᱟ ᱯᱟᱵᱽᱞᱤᱥᱚᱨ ᱠᱚ ᱩᱰᱩᱠ ᱟᱠᱟᱱᱟ, ᱡᱟᱦᱟᱸᱭ ᱠᱚᱫᱚ ᱜᱩᱨᱩ ᱜᱚᱢᱠᱮᱭᱟᱜ ᱯᱩᱛᱷᱤ ᱠᱚ ᱪᱷᱟᱯᱟ ᱯᱟᱨᱥᱟᱞ ᱨᱮᱱᱟᱜ ᱫᱟᱭᱤᱛᱛᱚ ᱠᱚ ᱦᱟᱛᱟᱣ ᱟᱠᱟᱫᱼᱟ᱾ ᱟᱫᱚ ᱥᱮᱫᱟᱭ ᱡᱟᱦᱟᱸ ᱜᱩᱨᱩ ᱜᱚᱢᱠᱮᱭᱟᱜ ᱢᱟᱨᱮ ᱯᱩᱛᱷᱤ ᱠᱚ ᱛᱟᱦᱮᱸ ᱠᱟᱱᱟ, ᱚᱱᱟ ᱠᱚᱨᱮ ᱠᱷᱚᱱ ᱟᱠᱚ ᱠᱚ ᱴᱟᱭᱤᱯ ᱟᱹᱨᱩᱭᱮᱫᱼᱟ᱾ ᱟᱫᱚ ᱛᱤᱱ ᱡᱚᱦᱚᱜ ᱠᱚ ᱴᱟᱭᱤᱯ ᱟᱹᱨᱩᱭᱮᱫᱼᱟ, ᱚᱱᱟ ᱴᱟᱭᱤᱯ ᱡᱚᱦᱚᱜ ᱜᱮ ᱟᱹᱰᱤ ᱟᱹᱰᱤ ᱟᱹᱲᱟᱹ ᱠᱚ ᱦᱩᱲᱟᱹᱜ ᱛᱟᱨᱟᱭᱮᱫᱼᱟ, ᱡᱟᱦᱟᱸ ᱫᱚ ᱴᱷᱤᱠᱟᱹ ᱠᱚ ᱯᱩᱨᱟᱹᱣ ᱠᱟᱜ ᱠᱟᱱᱟ᱾ ᱟᱨ ᱥᱮᱫᱟᱭᱟᱜ ᱯᱩᱛᱷᱤ ᱠᱚᱨᱮ ᱚᱠᱟ ᱞᱮᱠᱟ ᱴᱷᱤᱠ ᱥᱟᱺᱦᱤᱡ ᱛᱟᱦᱮᱸ ᱠᱟᱱᱟ, ᱚᱱᱠᱟ ᱫᱚ ᱵᱟᱝ ᱠᱚ ᱴᱟᱭᱤᱯᱮᱜᱼᱟ, ᱵᱟᱠᱚ ᱫᱷᱮᱭᱟᱱᱟᱜ ᱠᱟᱱᱟ᱾ ᱡᱟᱦᱟᱸ ᱞᱮᱠᱟ ᱢᱤᱢᱤᱫ ᱫᱷᱟᱣ ᱴᱟᱭᱤᱯ ᱨᱮ ᱡᱟᱦᱟᱸ ᱞᱮᱠᱟ ᱜᱮ ᱴᱟᱭᱤᱯ ᱤᱫᱤ ᱠᱟᱜ ᱠᱟᱱᱟ ᱵᱚ, ᱚᱱᱟ ᱨᱮ ᱞᱮᱠᱟᱱ ᱞᱮᱠᱟᱱ ᱦᱩᱲᱟᱹᱜ ᱛᱟᱦᱮᱱ ᱠᱟᱱᱟ, ᱚᱱᱟ ᱠᱚᱫᱚ ᱫᱩᱥᱨᱟᱹ ᱫᱚ ᱟᱫᱚ ᱧᱮᱞ ᱠᱟᱛᱮ ᱠᱟᱨᱮᱠᱥᱚᱱ ᱞᱟᱹᱜᱤᱫ ᱫᱚ ᱵᱟᱝ ᱵᱚ ᱨᱤᱠᱟᱹᱭᱟ᱾ ᱚᱱᱟ ᱞᱮᱠᱟ ᱛᱮᱜᱮ ᱱᱚᱣᱟ ᱠᱚᱦᱚᱸ ᱦᱩᱭ ᱟᱠᱟᱱᱟ᱾ ᱟᱨ ᱱᱚᱰᱮ ᱫᱚᱧ ᱫᱮᱠᱷᱟᱣ ᱟᱵᱚ ᱠᱟᱱᱟ ᱱᱚᱣᱟ ᱠᱷᱟᱹᱛᱤᱨ ᱜᱮ ᱡᱮ ᱧᱮᱞ ᱠᱟᱛᱮ ᱡᱟᱦᱟᱸᱭ ᱠᱚᱵᱚᱱ ᱧᱮᱞᱮᱫ ᱤᱧᱟᱹᱜ ᱵᱷᱤᱰᱤᱭᱳ, ᱩᱱᱠᱩ ᱥᱟᱱᱟᱢ ᱦᱚᱲ ᱜᱮ ᱧᱮᱞ ᱠᱟᱛᱮ ᱱᱚᱣᱟ ᱠᱚ ᱪᱮᱛᱟᱱ ᱨᱮ ᱵᱩᱜᱤ ᱵᱟᱹᱲᱤᱡ ᱠᱟᱛᱷᱟ ᱵᱚᱱ ᱩᱭᱦᱟᱹᱨ ᱢᱟ, ᱫᱤᱥᱟᱹᱭ ᱢᱟᱵᱚᱱ ᱡᱮ ᱱᱚᱣᱟ ᱠᱚ ᱛᱤᱱᱟᱹᱝ ᱴᱷᱤᱠᱚᱜ ᱠᱟᱱᱟ, ᱵᱟᱝ ᱴᱷᱤᱠᱚᱜ ᱠᱟᱱᱟ᱾ ᱱᱚᱣᱟ ᱯᱩᱛᱷᱤ ᱠᱚᱫᱚ ᱥᱤᱞᱟᱵᱚᱥ ᱨᱮ ᱢᱮᱱᱟᱜ ᱟᱠᱟᱫ, ᱜᱤᱫᱽᱨᱟᱹ ᱠᱚᱠᱚ ᱪᱮᱫᱚᱜ ᱠᱟᱱᱟ, ᱟᱹᱰᱤᱜᱟᱱ ᱜᱤᱫᱽᱨᱟᱹ ᱜᱮ ᱴᱷᱟᱹᱣᱠᱟᱹ ᱥᱟᱺᱦᱤᱡ ᱥᱟᱱᱛᱟᱲ ᱨᱚᱲ ᱠᱚ ᱵᱟᱲᱟᱭ ᱥᱟᱶᱛᱮ ᱟᱨᱦᱚᱸ ᱟᱹᱰᱤᱜᱟᱱ ᱜᱮ ᱱᱚᱣᱟ ᱚᱞ ᱠᱚᱨᱮ ᱠᱷᱚᱱ ᱟᱠᱚ ᱨᱚᱲ ᱠᱚ ᱪᱮᱫᱚᱜ ᱠᱟᱱᱟ᱾ ᱛᱚᱵᱮ ᱩᱱᱠᱩ ᱚᱠᱟ ᱞᱮᱠᱟ ᱵᱚᱱ ᱥᱚᱫᱚᱨ ᱟᱠᱚᱣᱟ, ᱚᱱᱠᱟ ᱜᱮᱠᱚ ᱪᱮᱫᱚᱜᱼᱟ᱾ ᱚᱱᱟ ᱠᱷᱟᱹᱛᱤᱨ ᱛᱮ ᱱᱚᱝᱠᱟᱱ ᱥᱤᱞᱟᱵᱚᱥ ᱯᱩᱛᱷᱤ ᱠᱚᱨᱮ ᱫᱚ ᱟᱹᱰᱤ ᱫᱷᱮᱭᱟᱱ ᱠᱟᱛᱮ ᱟᱹᱰᱤ ᱴᱷᱟᱹᱣᱠᱟᱹ ᱥᱟᱺᱦᱤᱡ ᱚᱞ ᱞᱮ ᱮᱱᱟᱝ ᱜᱤᱫᱽᱨᱟᱹ ᱠᱚ ᱱᱟᱯᱟᱭ ᱥᱟᱺᱦᱤᱡ ᱠᱚ ᱪᱮᱫ ᱜᱟᱱᱚᱜᱼᱟ᱾ ᱮᱴᱟᱜ ᱯᱟᱹᱨᱥᱤ ᱠᱚᱛᱮ ᱟᱵᱚ ᱵᱚᱱ ᱯᱟᱲᱦᱟᱣ ᱟᱠᱟᱱᱟ, ᱦᱤᱱᱫᱤ, ᱤᱝᱞᱤᱥ, ᱩᱲᱤᱭᱟᱹ, ᱵᱟᱝᱞᱟ ᱠᱚᱛᱮ ᱵᱚᱱ ᱯᱟᱲᱦᱟᱣ ᱟᱠᱟᱱᱟ, ᱚᱱᱟ ᱠᱚᱨᱮ ᱫᱚ ᱥᱤᱞᱟᱵᱚᱥ ᱯᱩᱛᱷᱤ ᱠᱚᱨᱮ ᱫᱚ ᱢᱤᱫᱴᱟᱝ ᱜᱟᱱ ᱟᱹᱲᱟᱹ ᱨᱮᱱᱟᱜ ᱦᱩᱲᱟᱹᱜ ᱵᱟᱝ ᱛᱟᱦᱮᱱᱟ᱾ ᱟᱨ ᱟᱵᱚ ᱠᱚᱫᱚ ᱡᱟᱦᱟᱸ ᱜᱮᱠᱚ ᱯᱟᱲᱦᱟᱜ ᱠᱟᱱᱟ ᱱᱤᱛᱚᱜ, ᱩᱱᱠᱩ ᱠᱚ ᱞᱟᱹᱜᱤᱫ ᱱᱤᱛᱚᱜ ᱫᱷᱟᱹᱵᱤᱡ ᱵᱟᱵᱚ ᱫᱷᱮᱭᱟᱱ ᱫᱟᱲᱮ ᱠᱟᱣᱟ, ᱱᱚᱣᱟ ᱠᱚᱨᱮ ᱚᱠᱛᱚ ᱜᱮ ᱵᱟᱵᱚ ᱮᱢ ᱫᱟᱲᱮᱭᱟᱜ ᱠᱟᱱᱟ ᱡᱮ ᱟᱵᱚᱨᱮᱱ ᱯᱟᱹᱴᱷᱩᱣᱟᱹ ᱠᱚ ᱞᱟᱹᱜᱤᱫ, ᱟᱵᱚᱨᱮᱱ ᱜᱤᱫᱽᱨᱟᱹ ᱠᱚ ᱞᱟᱹᱜᱤᱫ ᱟᱵᱚ ᱪᱮᱫ ᱞᱮᱠᱟᱛᱮ ᱱᱟᱯᱟᱭ ᱥᱟᱺᱦᱤᱡ ᱯᱩᱛᱷᱤ ᱠᱚᱵᱚᱱ ᱵᱮᱱᱟᱣ ᱟᱠᱚᱣᱟ᱾ ᱡᱟᱦᱟᱸ ᱵᱮᱥ ᱵᱮᱥ ᱯᱩᱛᱷᱤ ᱠᱚ ᱜᱩᱨᱩ ᱜᱚᱢᱠᱮ ᱚᱞ ᱟᱠᱟᱫ ᱞᱮᱠᱟᱱᱟᱜ ᱯᱩᱛᱷᱤ ᱠᱚᱦᱚᱸ ᱟᱵᱚ ᱱᱤᱛᱚᱜ ᱚᱠᱛᱚ ᱨᱮ ᱚᱱᱟ ᱠᱚ ᱵᱟᱹᱭ ᱵᱟᱹᱭ ᱛᱮᱵᱚᱱ ᱦᱩᱲᱟᱹᱜ ᱤᱫᱤ ᱠᱟᱜ ᱠᱟᱱᱟ, ᱵᱟᱹᱲᱤᱡ ᱤᱫᱤ ᱠᱟᱜ ᱠᱟᱱᱟ᱾ ᱚᱱᱟ ᱠᱚᱜᱮ ᱤᱧ ᱱᱚᱰᱮ ᱫᱮᱠᱷᱟᱣ ᱟᱵᱚ ᱥᱟᱱᱟᱧ ᱠᱟᱱᱟ᱾ ᱤᱱᱟᱹ ᱛᱟᱭᱚᱢ ᱛᱤᱱᱟᱹᱜ ᱜᱟᱱ ᱟᱹᱲᱟᱹ ᱟᱹᱰᱤ ᱴᱷᱟᱹᱣᱠᱟᱹ ᱵᱷᱩᱞ ᱜᱮᱭᱟ ᱢᱮᱱᱛᱮ ᱦᱚᱸ ᱢᱮᱱ ᱵᱟᱝ ᱜᱟᱱᱚᱜ ᱠᱟᱱ ᱠᱷᱟᱹᱛᱤᱨ, ᱪᱮᱫᱟᱜ ᱥᱮ ᱡᱚᱛᱚ ᱡᱤᱱᱤᱥ ᱞᱮᱵᱮᱫ ᱩᱨᱤᱡ ᱠᱟᱛᱮ ᱨᱚᱲ ᱵᱟᱝ ᱜᱟᱱᱚᱜᱼᱟ᱾ ᱟᱹᱰᱤ ᱴᱚᱴᱷᱟ ᱨᱮ ᱦᱚᱲ ᱢᱮᱱᱟᱜ ᱟᱠᱟᱫ ᱵᱚᱱᱟ, ᱟᱹᱰᱤ ᱞᱮᱠᱟ ᱵᱚᱱ ᱚᱞ ᱨᱚᱲᱟ, ᱚᱱᱟ ᱞᱮᱠᱟ ᱛᱮᱦᱚᱸ ᱯᱟᱞᱮ ᱪᱚ ᱚᱱᱟ ᱚᱱᱛᱮᱱᱟᱜ ᱨᱚᱲ ᱞᱮᱠᱟ ᱛᱮᱜᱮ ᱴᱷᱤᱠ ᱦᱚᱸ ᱦᱩᱭ ᱫᱟᱲᱮᱭᱟᱜᱼᱟ᱾ ᱚᱱᱟ ᱦᱤᱥᱟᱹᱵ ᱛᱮᱦᱚᱸ ᱩᱱᱟᱹᱜ ᱴᱷᱟᱹᱣᱠᱟᱹ ᱥᱟᱺᱦᱤᱡ ᱵᱟᱝ ᱨᱚᱲᱚᱜ ᱠᱟᱱᱟ᱾ ᱛᱚᱵᱮ ᱱᱚᱣᱟ ᱫᱚ ᱤᱧᱟᱹᱜ ᱦᱩᱫᱤᱥ ᱫᱚ ᱱᱚᱣᱟ ᱜᱮ ᱠᱟᱱᱟ ᱡᱮ ᱟᱵᱚ ᱥᱟᱱᱟᱢ ᱜᱮᱵᱚᱱ ᱧᱮᱞ ᱢᱟ ᱚᱠᱟ ᱫᱚ ᱴᱷᱤᱠᱚᱜ ᱠᱟᱱᱟ, ᱚᱠᱟ ᱫᱚ ᱵᱟᱝ ᱴᱷᱤᱠᱚᱜ ᱠᱟᱱᱟ᱾ ᱚᱱᱟ ᱞᱮᱠᱟᱛᱮ ᱚᱠᱚᱭ ᱠᱚ ᱱᱚᱣᱟ ᱠᱚ ᱪᱮᱛᱟᱱ ᱨᱮᱠᱚ ᱠᱟᱹᱢᱤ ᱠᱟᱱᱟ, ᱚᱠᱚᱭ ᱠᱚ ᱱᱚᱣᱟ ᱠᱚ ᱠᱚ ᱴᱟᱭᱤᱯ ᱟᱹᱨᱩᱭᱮᱫᱼᱟ ᱠᱚ, ᱪᱷᱟᱯᱟ ᱯᱟᱨᱥᱟᱞᱮᱫᱼᱟ ᱠᱚ, ᱩᱱᱠᱩ ᱠᱚᱴᱷᱮᱱ ᱫᱷᱟᱹᱵᱤᱡ ᱥᱮᱴᱮᱨ ᱠᱟᱛᱮ ᱱᱚᱣᱟ ᱠᱟᱛᱷᱟ ᱵᱚᱱ ᱢᱮᱛᱟ ᱟᱠᱚ ᱠᱷᱟᱱ, ᱚᱸᱰᱮ ᱜᱮᱵᱚᱱ ᱥᱩᱫᱷᱨᱟᱹᱣ ᱞᱮᱠᱷᱟᱱ ᱥᱟᱱᱟᱢ ᱦᱚᱲ ᱴᱷᱮᱱ ᱱᱟᱯᱟᱭ ᱡᱤᱱᱤᱥ ᱥᱮᱴᱮᱨ ᱫᱟᱲᱮᱭᱟᱜᱼᱟ᱾ ᱱᱚᱣᱟ ᱠᱟᱛᱷᱟ ᱜᱮ ᱱᱟᱦᱟᱜ ᱤᱧ ᱱᱚᱰᱮ ᱢᱮᱱ ᱥᱟᱱᱟᱧ ᱠᱟᱱᱟ᱾ ᱛᱚᱵᱮ ᱫᱮᱞᱟ, ᱛᱮᱦᱮᱧ ᱱᱚᱣᱟ ᱵᱟᱨᱭᱟ ᱥᱟᱦᱴᱟ ᱨᱮ ᱚᱠᱟ ᱠᱚᱫᱚ ᱚᱠᱟ ᱞᱮᱠᱟ ᱵᱷᱩᱞ ᱟᱠᱟᱱᱟ, ᱚᱱᱟ ᱵᱚᱱ ᱧᱮᱞᱟ, ᱟᱨ ᱚᱠᱟ ᱞᱮᱠᱟ ᱠᱷᱟᱱ ᱵᱮᱥ ᱦᱩᱭᱩᱜᱼᱟ, ᱟᱨ ᱛᱤᱱᱟᱹᱜ ᱜᱟᱱ ᱨᱚᱱᱚᱲ ᱨᱮᱱᱟᱜ ᱟᱹᱨᱤ ᱥᱟᱶᱛᱮ ᱰᱤᱠᱥᱱᱟᱨᱤ ᱨᱮᱱᱟᱜ ᱟᱹᱨᱤ ᱦᱚᱸ ᱱᱚᱰᱮ ᱱᱟᱥᱮ ᱱᱟᱥᱮᱧ ᱞᱟᱹᱭ ᱛᱚᱨᱟ ᱟᱵᱚᱱᱟ᱾ ᱱᱚᱰᱮ ᱮᱛᱚᱦᱚᱵ ᱨᱮᱵᱚᱱ ᱧᱮᱞᱮᱜᱼᱟ, ᱡᱟᱦᱟᱸ ᱫᱚ ᱦᱮᱰᱤᱝ ᱨᱮᱜᱮ ᱚᱞ ᱟᱠᱟᱱᱟ, ᱦᱟᱯᱲᱟᱢ ᱠᱚᱣᱟᱜ ᱯᱟᱹᱨᱤᱥ ᱦᱟᱹᱴᱤᱧ ᱠᱟᱛᱷᱟ᱾ ᱮᱠᱷᱟᱱ ᱩᱱᱟᱹᱜ ᱢᱟᱨᱟᱝ ᱢᱟᱨᱟᱝ ᱟᱹᱲᱟᱹ ᱚᱞ ᱟᱠᱟᱱ ᱨᱮᱦᱚᱸ ᱚᱸᱰᱮ ᱯᱟᱹᱨᱤᱥ ᱴᱷᱟᱶ ᱨᱮ ᱯᱟᱹᱨᱥᱤ ᱢᱮᱱᱛᱮ ᱚᱞ ᱟᱠᱟᱱᱟ᱾ ᱤᱱᱟᱹ ᱞᱟᱛᱟᱨ ᱨᱮᱵᱚᱱ ᱧᱮᱞᱟ, ᱦᱟᱯᱲᱟᱢ ᱠᱚ, ᱢᱮᱱᱮᱛ ᱫᱚ ᱯᱤᱞᱪᱩ ᱦᱟᱲᱟᱢ ᱦᱚᱯᱚᱱ ᱠᱚ, ᱱᱚᱝᱠᱟ ᱡᱚᱢᱥᱤᱢ ᱠᱚ ᱵᱚᱸᱜᱟ ᱢᱤᱫ ᱮᱱᱟ᱾ ᱱᱚᱰᱮ ᱡᱟᱦᱟᱸ ᱢᱤᱫ ᱮᱱᱟ ᱚᱞ ᱮᱱᱟ, ᱚᱱᱟ ᱦᱚᱸ ᱢᱤ ᱛᱟᱭᱚᱢ ᱥᱯᱮᱥ ᱠᱟᱛᱮ ᱫᱮᱱᱟ ᱦᱮᱡ ᱮᱱᱟ, ᱢᱤ ᱫᱮᱱᱟ᱾ ᱮᱱᱠᱷᱟᱱ ᱡᱟᱦᱟᱸᱭ ᱜᱤᱫᱽᱨᱟᱹ ᱠᱚ ᱱᱟᱣᱟ ᱜᱮᱠᱚ ᱪᱮᱫᱚᱜᱼᱟ, ᱩᱱᱠᱩ ᱫᱚ ᱪᱮᱫ ᱠᱚ ᱪᱮᱫᱚᱜᱼᱟ, ᱪᱮᱫ ᱠᱚ ᱵᱩᱡᱷᱟᱹᱣᱟ? ᱟᱨ ᱚᱱᱟ ᱢᱟᱨᱟᱝ ᱜᱟᱰᱟ ᱱᱟᱲᱮ ᱛᱮ ᱟᱹᱛᱤᱧ ᱡᱚᱝ, ᱥᱮᱸᱫᱽᱨᱟ ᱡᱚᱝ ᱠᱚ ᱯᱟᱥᱱᱟᱣ ᱮᱱᱟ᱾ 12 ᱛᱷᱚᱠ ᱨᱮᱠᱚ ᱦᱟᱹᱴᱤᱧ ᱮᱱᱟ, 12 ᱥᱮᱫ ᱠᱚ ᱢᱚᱦᱰᱟ ᱞᱮᱱᱟ᱾ ᱱᱚᱰᱮ ᱡᱩᱫᱤ ᱟᱵᱚ ᱵᱚᱱ ᱧᱮᱞᱟ, ᱮᱛᱚᱦᱚᱵ ᱨᱮ ᱡᱟᱦᱟᱸ 12 ᱢᱮᱱᱟᱜᱼᱟ, ᱚᱸᱰᱮ ᱫᱚ ᱚᱞ ᱵᱷᱤᱲᱟᱹᱣ ᱟᱠᱟᱱᱟ᱾ ᱟᱨ ᱚᱱᱟ 12 ᱟᱹᱲᱟᱹ ᱜᱮ ᱞᱟᱛᱟᱨ ᱨᱮ ᱡᱟᱦᱟᱸ ᱚᱞ ᱟᱠᱟᱱᱟ, ᱚᱸᱰᱮ ᱫᱚ ᱥᱯᱮᱥ ᱠᱚ ᱮᱢ ᱟᱠᱟᱜᱼᱟ᱾ ᱮᱱᱠᱷᱟᱱ ᱡᱟᱦᱟᱸᱭ ᱜᱤᱫᱽᱨᱟᱹ ᱠᱚᱠᱚ ᱪᱮᱫᱚᱜᱼᱟ, ᱩᱱᱠᱩ ᱱᱚᱰᱮ ᱦᱚᱸ ᱢᱤᱫᱴᱟᱝ ᱠᱚᱱᱯᱷᱤᱭᱩᱡᱽ ᱦᱮᱡ ᱫᱟᱲᱮᱭᱟᱠᱚᱣᱟ ᱡᱮ 12 ᱟᱹᱲᱟᱹ ᱫᱚ ᱟᱞᱮ ᱫᱚ ᱢᱤᱫ ᱴᱷᱮᱱ ᱡᱩᱲᱟᱹᱭ ᱠᱟᱛᱮ ᱞᱮ ᱚᱞᱟ ᱥᱮ ᱵᱷᱮᱜᱟᱨ ᱵᱷᱮᱜᱟᱨ ᱞᱮ ᱚᱞᱟ᱾ ᱚᱱᱟᱛᱮ ᱡᱟᱦᱟᱸ ᱟᱹᱲᱟᱹ ᱠᱚ ᱡᱟᱦᱟᱸ ᱞᱮᱠᱟ ᱚᱞ ᱞᱟᱹᱠᱛᱤ ᱠᱟᱱᱟ, ᱢᱤᱫ ᱫᱚ ᱵᱷᱤᱲᱟᱹᱣ ᱠᱟᱛᱮ ᱠᱷᱟᱱ ᱵᱷᱤᱲᱟᱹᱣ ᱠᱟᱛᱮ, ᱟᱨ ᱵᱟᱝᱠᱷᱟᱱ ᱫᱚ ᱡᱩᱫᱤ ᱚᱱᱟ ᱛᱟᱞᱟᱨᱮ ᱥᱯᱮᱥ ᱛᱟᱦᱮᱱ ᱠᱟᱱᱟ, ᱜᱚᱴᱟ ᱯᱟᱲᱟ ᱜᱮ ᱚᱱᱠᱟ ᱜᱮ ᱚᱞ ᱞᱟᱹᱠᱛᱤ ᱠᱟᱱᱟ᱾ ᱟᱨ ᱵᱟᱝᱠᱷᱟᱱ ᱫᱚ ᱜᱤᱫᱽᱨᱟᱹ ᱠᱚ ᱫᱚᱦᱟ ᱵᱚᱦᱟ ᱨᱮᱜᱮ ᱵᱚᱱ ᱫᱚᱦᱚ ᱠᱚᱣᱟ, ᱚᱠᱟ ᱫᱚ ᱴᱷᱤᱠᱟ, ᱚᱠᱟ ᱫᱚ ᱵᱟᱝ ᱴᱷᱤᱠᱟ ᱢᱮᱱᱛᱮ᱾ ᱚᱱᱟ ᱥᱟᱶᱛᱮ ᱱᱚᱰᱮ ᱡᱟᱦᱟᱸ ᱚᱞ ᱟᱠᱟᱱᱟ ᱥᱮᱫ ᱠᱚ, ᱥᱮᱫ ᱟᱨ ᱠᱚ ᱢᱮᱱ ᱞᱮᱠᱷᱟᱱ ᱱᱚᱣᱟ ᱦᱚᱸ ᱵᱟᱨᱭᱟ ᱟᱹᱲᱟᱹ ᱞᱮᱠᱟ ᱜᱮ ᱠᱟᱱᱟ᱾ ᱥᱮᱫ ᱫᱚ ᱢᱤᱫᱴᱟᱝ ᱫᱤᱥᱟᱹ ᱥᱮ ᱰᱟᱭᱨᱮᱠᱥᱚᱱ ᱮ ᱩᱫᱩᱜᱮᱜᱼᱟ, ᱟᱨ ᱠᱚ ᱫᱚ ᱢᱤᱫᱴᱟᱝ ᱜᱚᱴᱟᱱ ᱨᱮᱱᱟᱜ ᱩᱱᱩᱫᱩᱜ ᱡᱮᱱᱮᱫ ᱠᱟᱱᱟ᱾ ᱚᱱᱟ ᱦᱚᱸ ᱱᱚᱝᱠᱟ ᱢᱤᱫ ᱴᱷᱮᱱ ᱞᱟᱜᱟᱣ ᱠᱟᱛᱮ ᱚᱞ ᱫᱚ ᱵᱟᱭ ᱴᱷᱤᱠ ᱠᱟᱱᱟ, ᱚᱱᱟ ᱛᱟᱞᱟᱨᱮ ᱥᱯᱮᱥ ᱱᱤᱦᱟᱹᱛᱤ ᱛᱟᱦᱮᱱ ᱞᱟᱹᱠᱛᱤ ᱠᱟᱱᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱢᱤᱫᱴᱟᱝ ᱥᱮᱨᱮᱧ ᱠᱷᱚᱫ ᱚᱞ ᱟᱠᱟᱱᱟ, ᱚᱸᱰᱮ ᱦᱚᱸ ᱡᱩᱫᱤ ᱵᱚᱱ ᱧᱮᱞᱟ, ᱦᱚᱲ ᱠᱚ ᱱᱩᱰᱟᱹᱨᱚᱜ ᱦᱟᱹᱴᱤᱧᱮᱱ ᱛᱷᱚᱠ ᱛᱷᱚᱠ, ᱦᱚᱲ ᱠᱚ ᱥᱮᱸᱫᱮᱨᱟ ᱛᱩᱢᱟᱹᱞ ᱛᱷᱚᱠ ᱛᱷᱚᱠ᱾ ᱪᱮᱛᱟᱱ ᱞᱟᱭᱤᱱ ᱨᱮᱫᱚ ᱦᱚᱲ ᱠᱚ, ᱦᱚᱲ ᱟᱨ ᱠᱚ ᱛᱟᱞᱟᱨᱮ ᱥᱯᱮᱥ ᱢᱮᱱᱟᱜᱼᱟ᱾ ᱤᱠᱷᱟᱹᱱ ᱚᱱᱟᱜᱮ ᱦᱚᱲ ᱠᱚ ᱡᱟᱦᱟᱸ ᱫᱚ ᱞᱟᱛᱟᱨ ᱞᱟᱭᱤᱱ ᱨᱮ ᱢᱮᱱᱟᱜᱼᱟ, ᱚᱸᱰᱮ ᱫᱚ ᱦᱚᱲ ᱠᱚᱫᱚ ᱢᱤᱫᱴᱟᱹᱜ ᱠᱟᱛᱮ ᱢᱤᱫ ᱴᱷᱮᱱ ᱡᱩᱲᱟᱹᱭ ᱠᱟᱛᱮ ᱚᱞ ᱟᱠᱟᱱᱟ᱾ ᱱᱚᱰᱮ ᱦᱚᱸ ᱡᱩᱫᱤ ᱟᱵᱚ ᱵᱚᱱ ᱧᱮᱞᱟ, ᱦᱚᱲ ᱫᱚ ᱱᱟᱦᱟᱜ ᱢᱤᱫᱴᱟᱝ ᱧᱩᱱᱩᱢ ᱯᱟᱹᱨᱤᱥ ᱟᱹᱲᱟᱹ ᱠᱟᱱᱟ ᱟᱨ ᱠᱚ ᱫᱚ ᱢᱤᱫᱴᱟᱝ ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ ᱠᱟᱱᱟ᱾ ᱠᱚ ᱵᱚᱱ ᱢᱮᱱᱮᱫ ᱠᱷᱟᱱ ᱫᱚ ᱚᱸᱰᱮ ᱫᱚ ᱟᱹᱰᱤ ᱥᱟᱸᱜᱮ ᱦᱚᱲ ᱠᱚ ᱵᱩᱡᱷᱟᱹᱜ ᱠᱟᱱᱟ᱾ ᱟᱫᱚ ᱱᱚᱣᱟ ᱡᱩᱫᱤ ᱟᱵᱚ ᱨᱚᱱᱚᱲ ᱯᱩᱛᱷᱤ ᱨᱮᱵᱚᱱ ᱧᱮᱞᱟ, ᱨᱚᱱᱚᱲ ᱯᱩᱛᱷᱤ ᱨᱮᱱᱟᱜ ᱢᱤᱫ ᱴᱚᱯᱤᱠ ᱢᱮᱱᱟᱜᱼᱟ ᱜᱚᱴᱟᱱ᱾ ᱚᱱᱟ ᱜᱚᱴᱟᱱ ᱥᱟᱛᱟᱢ ᱨᱮ ᱡᱩᱫᱤ ᱟᱵᱚ ᱵᱚᱱ ᱧᱮᱞᱟ, ᱠᱚ ᱫᱚ ᱦᱩᱭᱩᱜ ᱠᱟᱱᱟ ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ᱾ ᱟᱫᱚ ᱚᱱᱟ ᱦᱚᱸ ᱡᱟᱦᱟᱸ ᱡᱟᱦᱟᱸ ᱟᱹᱲᱟᱹ ᱥᱟᱶ ᱞᱟᱜᱟᱜ ᱨᱮᱦᱚᱸ ᱢᱤᱫ ᱴᱷᱮᱱ ᱞᱟᱜᱟᱣ ᱠᱟᱛᱮ ᱫᱚ ᱵᱟᱝ ᱚᱞᱚᱜᱼᱟ᱾ ᱚᱱᱟ ᱦᱚᱸ ᱚᱱᱟ ᱢᱩᱲ ᱟᱹᱲᱟᱹ ᱠᱷᱚᱱ ᱥᱟᱦᱟ ᱨᱮᱜᱮ ᱚᱞᱚᱜᱼᱟ᱾ ᱚᱱᱟ ᱥᱟᱶᱛᱮ ᱱᱚᱣᱟ ᱢᱟ ᱱᱚᱰᱮ ᱨᱚᱱᱚᱲ ᱨᱮᱱᱟᱜ ᱟᱹᱨᱤᱧ ᱞᱟᱹᱭ ᱟᱵᱚ ᱠᱟᱱᱟ᱾ ᱚᱱᱟ ᱥᱟᱶᱛᱮ ᱟᱨ ᱢᱤᱫᱴᱟᱝ ᱟᱹᱨᱤ ᱵᱚᱱ ᱧᱮᱞᱟ, ᱚᱱᱟ ᱫᱚ ᱦᱩᱭᱩᱜ ᱠᱟᱱᱟ ᱰᱤᱠᱥᱱᱟᱨᱤ ᱨᱮᱱᱟᱜ ᱟᱹᱨᱤ᱾ ᱰᱤᱠᱥᱱᱟᱨᱤ ᱨᱮᱫᱚ ᱚᱱᱠᱟᱱ, ᱰᱤᱠᱥᱱᱟᱨᱤ ᱨᱮᱭᱟᱜ ᱟᱹᱨᱤ ᱵᱚᱱ ᱧᱮᱞ ᱠᱷᱟᱱ, ᱟᱹᱲᱟᱹ ᱠᱚᱫᱚ ᱚᱱᱠᱟ ᱛᱟᱦᱮᱸ ᱞᱟᱹᱠᱛᱤ ᱠᱟᱱᱟ, ᱡᱟᱦᱟᱸ ᱟᱹᱲᱟᱹ ᱠᱚᱫᱚ ᱰᱤᱠᱥᱱᱟᱨᱤ ᱨᱮ ᱯᱟᱱᱛᱮ ᱞᱮᱠᱷᱟᱱ ᱚᱱᱟ ᱠᱚᱨᱮᱱᱟᱜ ᱢᱮᱱᱮᱛ ᱧᱟᱢᱚᱜᱼᱟ᱾ ᱦᱚᱲ ᱡᱩᱫᱤ ᱰᱤᱠᱥᱱᱟᱨᱤ ᱨᱮᱵᱚᱱ ᱯᱟᱱᱛᱮᱭᱟ, ᱚᱱᱟ ᱨᱮᱭᱟᱜ ᱢᱮᱱᱮᱛ ᱫᱚ ᱧᱟᱢᱚᱜᱼᱟ᱾ ᱤᱠᱷᱟᱹᱱ ᱦᱚᱲ ᱠᱚ ᱡᱩᱫᱤ ᱡᱟᱦᱟᱸ ᱫᱚ ᱢᱤᱫᱴᱟᱝ ᱢᱮᱥᱟ ᱠᱟᱛᱮ ᱚᱞᱚᱜ ᱠᱟᱱᱟ, ᱚᱱᱟ ᱡᱩᱫᱤ ᱦᱚᱲ ᱠᱚ ᱢᱤᱫᱴᱟᱝ ᱢᱮᱥᱟ ᱠᱟᱛᱮ ᱚᱞ ᱞᱮᱱᱠᱷᱟᱱ ᱫᱚ ᱚᱱᱟ ᱫᱚ ᱢᱤᱫᱴᱟᱝ ᱟᱹᱲᱟᱹ ᱞᱮᱠᱟ ᱵᱩᱡᱷᱟᱹᱣ ᱮᱱᱟ᱾ ᱟᱨ ᱢᱤᱫᱴᱟᱝ ᱦᱚᱲ ᱡᱩᱫᱤ ᱚᱱᱟ ᱦᱚᱲ ᱠᱚ ᱢᱤᱫᱴᱟᱝ ᱟᱹᱲᱟᱹ ᱢᱚᱱᱮ ᱠᱟᱛᱮ ᱰᱤᱠᱥᱱᱟᱨᱤ ᱨᱮᱭ ᱯᱟᱱᱛᱮᱭᱟ, ᱮᱱᱠᱷᱟᱱ ᱫᱚ ᱚᱱᱟ ᱦᱚᱲ ᱠᱚ ᱟᱹᱲᱟᱹ ᱫᱚ ᱩᱱᱤ ᱫᱚ ᱵᱟᱭ ᱧᱟᱢᱟ᱾ ᱢᱤᱫ ᱫᱚ ᱦᱚᱲᱮ ᱧᱟᱢᱟ, ᱟᱨ ᱵᱟᱝᱠᱷᱟᱱ ᱫᱚ ᱠᱚ ᱥᱩᱢᱩᱝ ᱦᱚᱸᱭ ᱧᱟᱢ ᱫᱟᱲᱮᱭᱟᱜᱼᱟ, ᱡᱟᱦᱟᱸ ᱫᱚ ᱢᱤᱫᱴᱟᱝ ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ ᱞᱮᱠᱟᱛᱮ᱾ ᱟᱨ ᱛᱤᱱ ᱡᱚᱦᱚᱜ ᱟᱵᱚ ᱦᱚᱲ ᱟᱨ ᱠᱚ ᱵᱟᱝ ᱥᱯᱮᱥ ᱠᱟᱛᱮ ᱢᱤᱫᱴᱷᱮᱱ ᱢᱮᱥᱟ ᱠᱟᱛᱮ ᱵᱚᱱ ᱚᱞᱟ, ᱚᱱᱟ ᱵᱮᱲᱟ ᱨᱮ ᱢᱤᱫ ᱦᱚᱲ ᱡᱩᱫᱤ ᱦᱚᱲ ᱠᱚ ᱟᱹᱲᱟᱹ ᱜᱮ ᱰᱤᱠᱥᱱᱟᱨᱤ ᱨᱮ ᱯᱟᱱᱛᱮᱭᱟ, ᱮᱱᱠᱷᱟᱱ ᱩᱱᱤ ᱫᱚ ᱚᱱᱟ ᱟᱹᱲᱟᱹ ᱫᱚ ᱵᱟᱭ ᱧᱟᱢᱟ᱾ ᱚᱱᱟ ᱠᱷᱟᱹᱛᱤᱨ ᱛᱮ ᱯᱩᱛᱷᱤ ᱠᱚᱨᱮ ᱫᱚ ᱟᱹᱲᱟᱹ ᱫᱚ ᱚᱱᱠᱟ ᱚᱞ ᱞᱟᱹᱠᱛᱤ ᱠᱟᱱᱟ, ᱡᱟᱦᱟᱸ ᱨᱮᱫᱚ ᱰᱤᱠᱥᱱᱟᱨᱤ ᱨᱮᱭᱟᱜ ᱟᱹᱨᱤ ᱦᱚᱸ ᱛᱟᱦᱮᱱ ᱢᱟ᱾ ᱤᱱᱟᱹ ᱛᱟᱭᱚᱢ ᱵᱚᱱ ᱧᱮᱞᱟ, ᱜᱟᱰᱟ ᱱᱟᱲᱮ ᱛᱮ 12 ᱯᱟᱲᱟ, ᱫᱮᱥ ᱠᱚ ᱫᱤᱥᱚᱢᱟ, ᱡᱟᱨᱟ ᱦᱟᱨᱟ ᱡᱚᱝ, ᱜᱟᱲ ᱠᱚ ᱵᱮᱨᱮᱫᱟ, ᱟᱹᱛᱩ ᱦᱟᱨᱟ ᱡᱚᱝ, ᱜᱟᱰᱟ ᱱᱟᱲᱮ ᱛᱮ 12 ᱯᱟᱲᱟ᱾ ᱱᱚᱣᱟ ᱠᱚᱨᱮ ᱦᱚᱸ ᱢᱤᱫᱴᱟᱝ ᱟᱹᱲᱟᱹ ᱜᱮ ᱱᱚᱜᱼᱚ ᱱᱚᱝᱠᱟ, ᱚᱠᱟ ᱨᱮᱫᱚ ᱚᱱᱟ ᱟᱹᱲᱟᱹ ᱛᱟᱞᱟᱨᱮ ᱯᱷᱟᱸᱠᱟ ᱵᱚ ᱫᱚᱦᱚᱭᱮᱜᱼᱟ, ᱚᱠᱟ ᱨᱮᱫᱚ ᱯᱷᱟᱸᱠᱟ ᱵᱟᱵᱚ ᱫᱚᱦᱚᱭᱮᱜᱼᱟ᱾ ᱡᱟᱦᱟᱸ ᱞᱮᱠᱟ ᱱᱚᱣᱟ ᱞᱟᱭᱤᱱ ᱨᱮ ᱡᱩᱫᱤ ᱟᱵᱚ ᱵᱚᱱ ᱧᱮᱞᱟ, ᱪᱮᱛᱟᱱ ᱨᱮ ᱚᱞ ᱟᱠᱟᱱᱟ ᱫᱮᱥ ᱠᱚ, ᱫᱮᱥ ᱟᱨ ᱠᱚ ᱛᱟᱞᱟᱨᱮ ᱥᱯᱮᱥ ᱢᱮᱱᱟᱜᱼᱟ, ᱟᱨ ᱚᱱᱟ ᱞᱟᱛᱟᱨ ᱨᱮ ᱡᱟᱦᱟᱸ ᱚᱞ ᱟᱠᱟᱱᱟ ᱜᱟᱲ ᱠᱚ, ᱜᱟᱲ ᱟᱨ ᱠᱚ ᱛᱟᱞᱟ ᱨᱮᱫᱚ ᱚᱸᱰᱮ ᱫᱚ ᱥᱯᱮᱥ ᱫᱚ ᱵᱟᱹᱱᱩᱜ ᱟᱠᱟᱫᱼᱟ᱾ ᱮᱱᱠᱷᱟᱱ ᱜᱟᱲ ᱠᱚ ᱛᱤᱱ ᱡᱚᱦᱚᱜ ᱢᱮᱥᱟ ᱠᱟᱛᱮ ᱵᱚᱱ ᱚᱞᱮᱜᱼᱟ, ᱚᱱᱟ ᱫᱚ ᱢᱤᱫᱴᱟᱝ ᱟᱹᱲᱟᱹ ᱞᱮᱠᱟᱛᱮ ᱟᱵᱚ ᱵᱚᱱ ᱧᱮᱞᱟ᱾ ᱪᱮᱛᱟᱱ ᱨᱮᱭᱟᱜ ᱞᱟᱭᱤᱱ ᱨᱮ ᱫᱮᱥ ᱫᱚ ᱢᱤᱫᱴᱟᱝ ᱧᱩᱛᱩᱢ ᱯᱟᱹᱨᱤᱥ ᱠᱟᱱᱟ, ᱠᱚ ᱫᱚ ᱢᱤᱫᱴᱟᱝ, ᱚᱱᱮᱧ ᱞᱟᱹᱭ ᱠᱮᱫ ᱞᱮᱠᱟ, ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ᱾ ᱴᱷᱤᱠ ᱤᱱᱟᱹ ᱟᱹᱨᱤ ᱜᱮ ᱞᱟᱛᱟᱨ ᱨᱮᱦᱚᱸ ᱢᱮᱱᱟᱜᱼᱟ᱾ ᱜᱟᱲ ᱫᱚ ᱧᱩᱛᱩᱢ ᱯᱟᱹᱨᱤᱥ ᱟᱹᱲᱟᱹ ᱠᱟᱱᱟ, ᱢᱤᱫᱴᱟᱝ ᱥᱤᱴᱤ ᱨᱮᱭᱟᱜ ᱠᱟᱛᱷᱟᱭ ᱞᱟᱹᱭᱮᱜᱼᱟ, ᱟᱨ ᱠᱚ ᱫᱚ ᱢᱤᱫᱴᱟᱝ ᱥᱟᱸᱜᱮ ᱜᱚᱴᱟᱱ ᱨᱮᱱᱟᱜ ᱩᱱᱩᱫᱩᱜ ᱡᱮᱱᱮᱫ᱾ ᱪᱮᱛᱟᱱ ᱨᱮ ᱠᱷᱟᱱ ᱫᱚ ᱥᱯᱮᱥ ᱢᱮᱱᱟᱜᱼᱟ, ᱞᱟᱛᱟᱨ ᱨᱮ ᱠᱷᱟᱱ ᱫᱚ ᱚᱱᱟᱜᱮ ᱵᱷᱤᱲᱟᱹᱣ ᱠᱟᱛᱮ ᱢᱮᱱᱟᱜᱼᱟ᱾ ᱟᱨ ᱟᱹᱨᱤ ᱫᱚ ᱢᱮᱱ ᱞᱮᱠᱷᱟᱱ ᱤᱱᱟᱹ ᱢᱤᱫᱴᱟᱝ ᱟᱹᱨᱤ ᱜᱮ ᱵᱟᱱᱟᱨ ᱴᱷᱟᱶ ᱨᱮ᱾ ᱟᱫᱚ ᱱᱚᱜᱼᱚ ᱱᱚᱣᱟ ᱠᱚ ᱚᱞ ᱡᱚᱦᱚᱜ ᱟᱵᱚ ᱫᱷᱮᱭᱟᱱ ᱫᱚᱦᱚ ᱦᱩᱭ ᱟᱵᱚᱱᱟ᱾ ᱤᱱᱟᱹ ᱛᱟᱭᱚᱢ ᱞᱟᱛᱟᱨ ᱨᱮᱭᱟᱜ ᱵᱚᱱ ᱧᱮᱞᱟ, ᱚᱠᱚᱭ ᱚᱠᱟ ᱞᱮᱠᱟ ᱠᱚ ᱛᱟᱦᱮᱸᱭᱮᱱᱟ, ᱚᱠᱟ ᱞᱮᱠᱟ ᱠᱚ ᱚᱲᱟᱜ ᱞᱟᱜᱼᱟ, ᱩᱱᱠᱩ ᱛᱷᱚᱠ ᱠᱚ ᱚᱱᱠᱟ ᱜᱮᱠᱚ ᱧᱩᱛᱩᱢᱮᱱᱟ, ᱚᱱᱠᱟᱛᱮ ᱛᱷᱚᱠ ᱯᱟᱹᱨᱤᱥ ᱠᱚ ᱦᱟᱹᱴᱤᱧ ᱠᱮᱜᱼᱟ᱾ ᱱᱚᱰᱮ ᱦᱚᱸ ᱡᱩᱫᱤ ᱵᱚᱱ ᱧᱮᱞᱟ, ᱪᱮᱛᱟᱱ ᱨᱮ ᱞᱮᱠᱟ ᱠᱚ, ᱚᱸᱰᱮ ᱫᱚ ᱥᱯᱮᱥ ᱢᱮᱱᱟᱜᱼᱟ, ᱤᱱᱟᱹ ᱠᱟᱛᱷᱟ ᱜᱮ ᱱᱟᱛᱮ ᱨᱮ ᱚᱞ ᱟᱠᱟᱱᱟ, ᱞᱮᱠᱟ ᱠᱚ, ᱚᱱᱟ ᱫᱚ ᱢᱮᱥᱟ ᱟᱠᱟᱱᱟ᱾ ᱡᱟᱦᱟᱸ ᱡᱟᱦᱟᱸ ᱟᱹᱲᱟᱹ ᱥᱟᱶ ᱜᱮ ᱜᱚᱴᱟᱱ ᱨᱮᱱᱟᱜ ᱩᱱᱩᱫᱩᱜ ᱡᱮᱱᱮᱫ ᱛᱟᱦᱮᱱᱟ, ᱚᱱᱟ ᱫᱚ ᱢᱮᱥᱟ ᱠᱟᱛᱮ ᱫᱚ ᱮᱠᱪᱩᱭᱮᱞᱤ ᱵᱟᱝ ᱚᱞᱚᱜᱼᱟ, ᱚᱱᱟ ᱛᱟᱞᱟᱨᱮ ᱥᱯᱮᱥ ᱛᱟᱦᱮᱱ ᱜᱮᱭᱟ᱾ ᱟᱨ ᱡᱩᱫᱤ ᱥᱯᱮᱥ ᱵᱟᱵᱚ ᱫᱚᱦᱚᱭᱟ, ᱚᱱᱮ ᱰᱤᱠᱥᱱᱟᱨᱤ ᱨᱮᱱᱟᱜ ᱟᱹᱨᱤ ᱞᱮᱠᱟᱛᱮ ᱚᱸᱰᱮ ᱟᱨᱦᱚᱸ ᱦᱩᱲᱟᱹᱜᱚᱜ ᱠᱟᱱᱟ᱾ ᱤᱱᱟᱹ ᱛᱟᱭᱚᱢ ᱢᱮᱱᱟᱜᱼᱟ ᱚᱠᱟ ᱚᱠᱟ ᱯᱟᱹᱨᱤᱥ ᱨᱮᱭᱟᱜ ᱠᱟᱛᱷᱟ᱾ ᱱᱚᱰᱮ ᱫᱚ ᱠᱟᱛᱷᱟ ᱦᱩᱭᱩᱜ ᱨᱮᱭᱟᱜ ᱞᱟᱹᱠᱛᱤ ᱛᱟᱦᱮᱸ ᱠᱟᱱᱟ, ᱤᱠᱷᱟᱹᱱ ᱩᱱᱠᱩ ᱫᱚ ᱠᱟᱴᱷᱟ ᱢᱮᱱᱛᱮ ᱠᱚ ᱚᱞ ᱠᱟᱫᱟ᱾ ᱠᱟᱴᱷᱟ ᱛᱤᱱ ᱡᱚᱦᱚᱜ ᱵᱚ ᱯᱟᱲᱦᱟᱣᱟ, ᱠᱟᱴᱷᱟ ᱟᱹᱲᱟᱹ ᱦᱚᱸ ᱢᱮᱱᱟᱜ ᱜᱮᱭᱟ, ᱤᱠᱷᱟᱹᱱ ᱱᱚᱣᱟ ᱟᱹᱭᱟᱹᱛ ᱯᱩᱨᱟᱹ ᱵᱚᱱ ᱯᱟᱲᱦᱟᱣ ᱯᱩᱨᱟᱹᱣ ᱞᱮ ᱮᱱᱟ ᱵᱩᱡᱷᱟᱹᱜ ᱠᱟᱱᱟ ᱡᱮ ᱚᱱᱟ ᱫᱚ ᱠᱟᱴᱷᱟ ᱫᱚ ᱵᱟᱝ ᱠᱟᱱᱟ, ᱚᱱᱟ ᱫᱚ ᱠᱟᱛᱷᱟ ᱠᱟᱱᱟ᱾ ᱚᱱᱟᱛᱮ ᱡᱚᱛᱚ ᱯᱟᱹᱨᱤᱥ ᱨᱮᱭᱟᱜ ᱠᱟᱛᱷᱟ ᱱᱚᱣᱟ ᱨᱮ ᱵᱟᱝ ᱚᱞᱟᱛᱮ ᱢᱤᱫ ᱯᱟᱹᱨᱤᱥ ᱨᱮᱭᱟᱜ ᱠᱟᱛᱷᱟ ᱱᱚᱰᱮ ᱚᱞᱟ᱾ ᱱᱚᱜᱼᱚ ᱱᱚᱣᱟ ᱟᱹᱭᱟᱹᱛ ᱦᱚᱸ ᱡᱩᱫᱤ ᱟᱵᱚ ᱵᱚᱱ ᱯᱟᱲᱦᱟᱣᱟ, ᱪᱮᱫ ᱢᱟᱱᱮ ᱴᱷᱟᱹᱣᱠᱟᱹ ᱥᱟᱺᱦᱤᱡ ᱜᱮ ᱱᱚᱣᱟ ᱟᱹᱭᱟᱹᱛ ᱵᱩᱡᱷᱟᱹᱣ ᱜᱮ ᱵᱟᱭ ᱵᱩᱡᱷᱟᱹᱜ ᱠᱟᱱᱟ, ᱡᱟᱦᱟᱸ ᱠᱷᱟᱹᱛᱤᱨ ᱛᱮ ᱟᱵᱚ ᱱᱚᱣᱟ ᱵᱚᱱ ᱯᱟᱲᱦᱟᱣ ᱥᱚᱡᱷᱮ ᱫᱟᱲᱮᱭᱟᱜᱼᱟ᱾ ᱚᱱᱟᱛᱮ ᱡᱚᱛᱚ ᱯᱟᱹᱨᱤᱥ ᱨᱮᱭᱟᱜ ᱠᱟᱛᱷᱟ ᱱᱚᱣᱟ ᱨᱮ ᱵᱟᱝ ᱚᱞ ᱠᱟᱛᱮ ᱢᱤᱫ ᱯᱟᱹᱨᱤᱥ ᱨᱮᱭᱟᱜ ᱠᱟᱛᱷᱟ ᱜᱮ ᱱᱚᱰᱮ ᱫᱚ ᱚᱞ ᱟᱠᱟᱱᱟ᱾ ᱚᱱᱟ ᱡᱤᱱᱤᱥ ᱫᱚ ᱱᱚᱰᱮ ᱫᱚ ᱵᱟᱠᱚ ᱚᱞ ᱯᱩᱨᱟᱹᱣ ᱟᱠᱟᱫᱼᱟ᱾ ᱟᱠᱚ ᱡᱟᱦᱟᱸ ᱢᱤᱫᱴᱟᱝ ᱟᱹᱭᱟᱹᱛ ᱠᱚ ᱚᱞ ᱟᱠᱟᱫᱼᱟ, ᱚᱱᱟ ᱫᱚ ᱤᱱᱠᱚᱢᱯᱞᱤᱴ ᱜᱮᱭᱟ ᱟᱨ ᱚᱱᱟ ᱨᱮᱱᱟᱜ ᱢᱮᱱᱮᱛ ᱦᱚᱸ ᱵᱟᱝ ᱵᱩᱡᱷᱟᱹᱜ ᱠᱟᱱᱟ᱾ ᱡᱟᱦᱟᱸᱭᱮ ᱯᱟᱲᱦᱟᱣᱟ, ᱵᱩᱡᱷᱟᱹᱣᱟᱱ ᱦᱚᱲ ᱜᱮ ᱚᱱᱟ ᱟᱹᱭᱟᱹᱛ ᱨᱮᱱᱟᱜ ᱢᱮᱱᱮᱛ ᱮ ᱵᱩᱡᱷᱟᱹᱣᱟ, ᱟᱨ ᱡᱟᱦᱟᱸᱭ ᱱᱟᱣᱟ ᱜᱤᱫᱽᱨᱟᱹ ᱠᱚᱠᱚ ᱪᱮᱫᱚᱜ ᱠᱟᱱᱟ, ᱩᱱᱠᱩ ᱫᱚ ᱱᱚᱣᱟ ᱨᱮᱭᱟᱜ ᱢᱮᱱᱮᱛ ᱫᱚ ᱵᱟᱠᱚ ᱵᱩᱡᱷᱟᱹᱣ ᱫᱟᱲᱮᱭᱟᱜᱼᱟ᱾ ᱟᱨ ᱠᱚᱣᱟᱜ ᱦᱚᱸ ᱚᱱᱟ ᱫᱷᱟᱨᱟ ᱜᱮ᱾ ᱱᱚᱰᱮ ᱡᱟᱦᱟᱸ ᱦᱚᱸ ᱢᱤᱫᱴᱟᱝ ᱟᱹᱲᱟᱹ, ᱚᱱᱟ ᱢᱩ ᱴᱩᱰᱟᱹᱜ ᱡᱟᱦᱟᱸ, ᱚᱱᱟ ᱫᱚ ᱞᱟᱦᱟᱛᱮ ᱪᱟᱞᱟᱣ ᱟᱠᱟᱱᱟ᱾ ᱠᱟᱹᱴᱤᱡ ᱠᱟᱹᱴᱤᱡ ᱢᱤᱥᱴᱮᱠ ᱫᱚ ᱦᱩᱭ ᱫᱟᱲᱮᱭᱟᱜ ᱜᱮᱭᱟ᱾ ᱟᱨ ᱱᱚᱰᱮ ᱡᱟᱦᱟᱸ ᱜᱮ ᱫᱷᱟᱨᱟ ᱜᱮ ᱢᱮᱱᱛᱮ ᱚᱞ ᱟᱠᱟᱱᱟ, ᱱᱚᱝᱠᱟ ᱡᱩᱫᱤ ᱢᱤᱫ ᱴᱷᱮᱱ ᱚᱞᱚᱜᱼᱟ, ᱫᱷᱟᱨᱟ ᱢᱤᱫᱴᱟᱝ ᱟᱹᱲᱟᱹ ᱠᱟᱱᱟ, ᱜᱮ ᱢᱤᱫᱴᱟᱝ, ᱜᱮ ᱫᱚ ᱱᱟᱦᱟᱜ ᱟᱵᱚ ᱡᱮᱱᱮᱫ ᱯᱟᱹᱨᱤᱥ ᱟᱹᱲᱟᱹ ᱢᱮᱱᱛᱮ ᱵᱚᱱ ᱢᱮᱛᱟᱜ ᱠᱟᱱᱟ᱾ ᱟᱫᱚ ᱡᱮᱱᱮᱫ ᱯᱟᱹᱨᱤᱥ ᱟᱹᱲᱟᱹ ᱠᱟᱱ ᱨᱮᱦᱚᱸ ᱱᱚᱝᱠᱟ ᱟᱹᱲᱟᱹ ᱥᱟᱶ ᱫᱚ ᱵᱟᱝ ᱡᱮᱞᱮᱫᱚᱜᱼᱟ᱾ ᱚᱱᱟ ᱫᱚ ᱢᱩᱲ ᱟᱹᱲᱟᱹ ᱨᱮᱱᱟᱜ ᱢᱮᱱᱮᱛ ᱵᱩᱡᱷᱟᱹᱣ ᱥᱟᱶ ᱛᱮᱜᱮ ᱱᱟᱥᱮ ᱯᱷᱟᱨᱟᱠ ᱨᱮ ᱚᱞᱚᱜᱼᱟ᱾ ᱚᱱᱠᱟᱜᱮ ᱱᱚᱣᱟ ᱞᱟᱛᱟᱨ ᱨᱮᱱᱟᱜ ᱯᱟᱨᱟᱜᱨᱟᱯᱷ ᱵᱚᱱ ᱧᱮᱞᱟ᱾ ᱱᱚᱝᱠᱟᱛᱮ ᱢᱩᱨᱢᱩ, ᱦᱟᱸᱥᱫᱟ, ᱠᱤᱥᱠᱩ, ᱥᱚᱨᱮᱱ, ᱢᱟᱹᱨᱰᱤ, ᱦᱮᱢᱵᱨᱚᱢ᱾ ᱦᱮᱢᱵᱨᱚᱢ ᱦᱚᱸ ᱛᱤᱱ ᱡᱚᱦᱚᱜ ᱵᱚᱱ ᱧᱮᱞᱮᱜᱼᱟ ᱟᱹᱲᱟᱹ, ᱡᱟᱦᱟᱸ ᱚᱵ ᱦᱟᱸᱜ ᱢᱤᱫᱴᱟᱝ ᱛᱟᱹᱯᱩ ᱠᱮᱪᱮᱫ ᱟᱲᱟᱝ ᱚᱞ ᱢᱮᱱᱛᱮ ᱵᱚᱱ ᱢᱮᱛᱟᱜ ᱠᱟᱱᱟ, ᱚᱱᱟ ᱡᱩᱫᱤ ᱟᱹᱲᱟᱹ ᱨᱮ ᱞᱟᱜᱟᱜ ᱠᱟᱱᱟ, ᱩᱱ ᱡᱚᱦᱚᱜ ᱫᱚ ᱚᱱᱟ ᱯᱟᱨᱦᱟᱲ ᱞᱟᱹᱜᱤᱫ ᱛᱮ ᱡᱟᱦᱟᱸ ᱡᱟᱦᱟᱸ ᱟᱹᱲᱟᱹ ᱨᱮ ᱚᱱᱟ ᱛᱟᱹᱯᱩ ᱠᱮᱪᱮᱫ ᱟᱲᱟᱝ ᱚᱞ ᱯᱟᱨᱦᱟᱲᱚᱜ ᱠᱟᱱᱟ, ᱚᱸᱰᱮ ᱫᱚ ᱟᱵᱚ ᱚᱦᱚᱫ ᱵᱚ ᱞᱟᱜᱟᱣᱟ᱾ ᱚᱱᱟ ᱞᱮᱠᱟᱛᱮ ᱛᱤᱱ ᱡᱚᱦᱚᱜ ᱟᱵᱚ ᱦᱮᱢᱵᱨᱚᱢ ᱵᱚ ᱚᱞᱮᱜᱼᱟ, ᱚᱸᱰᱮ ᱦᱚᱸ ᱚᱵ ᱨᱮᱫᱚ ᱚᱦᱚᱫ ᱞᱟᱜᱟᱛᱚᱜᱼᱟ᱾ ᱴᱩᱰᱩ, ᱵᱟᱥᱠᱮ, ᱵᱮᱥᱨᱟ, ᱱᱚᱰᱮ ᱡᱟᱦᱟᱸ ᱪᱚᱢᱮ ᱢᱮᱱᱛᱮ ᱚᱞ ᱟᱠᱟᱱᱟ, ᱪᱚᱢᱮ ᱫᱚ ᱵᱟᱝᱟ, ᱚᱱᱟ ᱫᱚ ᱪᱚᱬᱮ᱾ ᱤᱱᱟᱹ ᱛᱟᱭᱚᱢ ᱱᱚᱰᱮ ᱜᱮᱸᱰᱣᱟᱨ ᱢᱮᱱᱛᱮ ᱚᱞ ᱟᱠᱟᱱᱟ᱾ ᱛᱚᱵᱮ ᱱᱚᱣᱟ ᱦᱚᱸ ᱛᱤᱱᱟᱹᱜ ᱴᱷᱤᱠᱟ, ᱥᱟᱱᱟᱢ ᱠᱚᱛᱮ ᱜᱮᱵᱚᱱ ᱥᱟᱞᱟ ᱜᱚᱴᱟᱭ ᱢᱟ᱾ ᱛᱤᱱᱟᱹᱜ ᱜᱟᱱ ᱯᱩᱛᱷᱤ ᱨᱮᱫᱚ ᱤᱧᱤᱧ ᱧᱮᱞ ᱟᱠᱟᱫᱼᱟ ᱜᱚᱸᱰᱣᱟᱨ ᱢᱮᱱᱛᱮ ᱚᱞ ᱟᱠᱟᱱᱟ ᱟᱨ ᱱᱚᱰᱮ ᱫᱚ ᱜᱮᱸᱰᱣᱟᱨ ᱚᱞ ᱟᱠᱟᱱᱟ ᱢᱮᱱᱛᱮ 12 ᱛᱷᱚᱠ ᱨᱮᱠᱚ ᱦᱟᱹᱴᱤᱧ ᱮᱱᱟ ᱟᱨ ᱡᱚᱛᱚ ᱠᱚᱜᱮ ᱜᱟᱲ ᱠᱚ ᱵᱮᱨᱮᱫ ᱟᱱᱟ᱾ ᱚᱱᱟ ᱠᱚᱫᱚ ᱪᱟᱹᱭ, ᱪᱟᱢᱯᱟ, ᱪᱤᱨᱩ, ᱢᱟᱲᱣᱟ, ᱢᱟᱱ, ᱢᱤᱨᱩ ᱮᱢᱟᱱ ᱠᱚ ᱧᱩᱛᱩᱢ ᱠᱮᱜᱼᱟ᱾ ᱪᱟᱹᱭ, ᱪᱟᱢᱯᱟ, ᱪᱤᱨᱩ ᱜᱟᱲ ᱠᱚ ᱡᱚᱛᱚ ᱠᱷᱚᱱ ᱥᱮᱬᱟ ᱟᱨ ᱧᱩᱛᱩᱢᱟᱱᱟᱜ ᱛᱟᱦᱮᱸ ᱠᱟᱱᱟ᱾ ᱱᱚᱝᱠᱟ ᱠᱚ ᱯᱟᱥᱱᱟᱣᱮᱱ ᱡᱚᱦᱚᱜ ᱜᱮ ᱛᱤᱱᱟᱹᱝ ᱪᱚ ᱟᱨ ᱢᱤᱫ ᱥᱮᱫ ᱨᱮᱠᱚ ᱫᱤᱥᱚᱢ ᱞᱟᱜᱼᱟ᱾ ᱩᱱᱠᱩ ᱜᱮ ᱪᱮᱞᱮᱱ ᱦᱚ ᱠᱚ ᱢᱤᱫ ᱵᱩᱫᱟᱹ ᱦᱚᱲ ᱜᱮ᱾ ᱱᱚᱝᱠᱟ ᱛᱮᱵᱚ ᱟᱯᱟᱫ ᱮᱴᱟᱜ ᱞᱮᱱᱟ᱾ ᱱᱚᱰᱮ ᱡᱟᱦᱟᱸ ᱟᱹᱲᱟᱹ ᱦᱚᱲ ᱢᱮᱱᱛᱮ ᱚᱞ ᱟᱠᱟᱱᱟ, ᱦᱚᱲ ᱦᱚᱸ ᱚᱱᱠᱟ ᱫᱚ ᱵᱟᱝ ᱚᱞᱚᱜᱼᱟ᱾ ᱚᱦ ᱛᱮᱫᱚ ᱟᱹᱲᱟᱹ ᱚᱞ ᱫᱚ ᱵᱟᱝ ᱮᱛᱚᱦᱚᱵᱚᱜᱼᱟ᱾ ᱱᱚᱣᱟ ᱦᱚᱸ ᱴᱟᱭᱯᱤᱝ ᱢᱤᱥᱴᱮᱠ ᱜᱮᱵᱚᱱ ᱢᱮᱱᱟ᱾ ᱛᱚᱵᱮ ᱠᱟᱛᱷᱟ ᱫᱚ ᱱᱟᱜ ᱚᱱᱟᱜᱮ ᱢᱮᱢᱮᱱ ᱥᱟᱱᱟ ᱠᱟᱱᱟ ᱡᱮ ᱴᱟᱭᱤᱯ ᱡᱚᱦᱚᱜ ᱟᱞᱚᱵᱚᱱ ᱦᱩᱲᱟᱹᱜ ᱦᱚᱪᱚᱭ ᱢᱟ᱾ ᱤᱱᱟᱹ ᱛᱟᱭᱚᱢ ᱟᱨ ᱢᱤᱫᱴᱮᱡ ᱥᱟᱦᱴᱟ ᱨᱮᱭᱟᱜ ᱵᱚᱱ ᱧᱮᱞᱟ᱾ ᱱᱚᱣᱟ ᱨᱮ ᱚᱞ ᱟᱠᱟᱱᱟ, ᱦᱟᱯᱲᱟᱢ ᱠᱚ ᱮᱱᱮᱡ ᱥᱮᱨᱮᱧ ᱛᱮᱠᱚ ᱦᱟᱨᱟ ᱞᱮᱱ ᱨᱮᱭᱟᱜ᱾ ᱦᱟᱯᱲᱟᱢ ᱠᱚᱲᱟ ᱠᱚ ᱠᱩᱲᱤ ᱠᱚ ᱱᱚᱝᱠᱟ ᱫᱮᱥ ᱫᱤᱥᱚᱢ ᱠᱟᱛᱮ ᱠᱚ ᱛᱟᱦᱮᱸ ᱞᱮᱱᱟ᱾ ᱱᱚᱣᱟ ᱤᱭᱟᱹᱛ ᱨᱮ ᱡᱩᱫᱤ ᱟᱵᱚ ᱵᱚᱱ ᱧᱮᱞᱟ, ᱱᱚᱰᱮ ᱡᱟᱦᱟᱸ ᱠᱚᱲᱟ ᱠᱚ ᱠᱩᱲᱤ ᱠᱚ ᱢᱮᱱᱟᱜᱼᱟ, ᱚᱱᱟ ᱠᱚ ᱡᱟᱦᱟᱸ ᱠᱚᱲᱟ ᱠᱩᱲᱤ ᱥᱟᱞᱟᱜ ᱢᱮᱥᱟ ᱛᱚᱨᱟ ᱟᱠᱟᱱᱟ, ᱚᱱᱟ ᱫᱚ ᱚᱱᱠᱟ ᱫᱚ ᱵᱟᱝ ᱚᱞ ᱞᱟᱹᱠᱛᱤ ᱠᱟᱱᱟ᱾ ᱠᱚᱲᱟ ᱚᱞ ᱠᱟᱛᱮ ᱥᱯᱮᱥ ᱫᱚᱦᱚ ᱠᱟᱛᱮ ᱜᱮ ᱠᱚ ᱫᱚ ᱦᱤᱡᱩᱜ ᱢᱟ, ᱟᱨ ᱠᱩᱲᱤ ᱚᱞ ᱠᱟᱛᱮ ᱜᱮ ᱚᱱᱟ ᱛᱟᱞᱟᱨᱮ ᱥᱯᱮᱥ ᱫᱚᱦᱚ ᱠᱟᱛᱮ ᱜᱮ ᱠᱚ ᱫᱚ ᱦᱤᱡᱩᱜ ᱢᱟ᱾ ᱱᱚᱣᱟ ᱫᱚ ᱱᱟᱦᱟᱜ ᱠᱚ ᱫᱚ ᱥᱟᱸᱜᱮ ᱜᱚᱴᱟᱝ ᱨᱮᱭᱟᱜ ᱩᱱᱩᱫᱩᱜ ᱡᱮᱱᱮᱫ ᱠᱟᱱᱟ᱾ ᱚᱱᱟᱜᱮ ᱱᱚᱰᱮ ᱥᱚᱫᱚᱨ ᱠᱟᱜᱼᱟᱭ᱾ ᱛᱚᱵᱮ ᱱᱚᱝᱠᱟ ᱡᱟᱦᱟᱸ ᱞᱮᱠᱟ ᱢᱩᱲ ᱟᱹᱲᱟᱹ ᱥᱟᱞᱟᱜ ᱢᱮᱥᱟ ᱛᱟᱨᱟ ᱟᱠᱟᱱᱟ, ᱚᱱᱠᱟ ᱫᱚ ᱵᱟᱝ ᱢᱮᱥᱟᱜ ᱞᱟᱹᱠᱛᱤ᱾ ᱤᱱᱟᱹ ᱛᱟᱭᱚᱢ ᱱᱚᱰᱮ ᱡᱟᱦᱟᱸ ᱫᱤᱥᱚᱢ ᱚᱞ ᱟᱠᱟᱱᱟ, ᱫᱤᱥᱚᱢ ᱵᱟᱝ ᱚᱞ ᱠᱟᱛᱮ ᱰᱤᱥᱚᱢ ᱚᱞ ᱟᱠᱟᱱᱟ᱾ ᱦᱟᱱᱛᱮ ᱱᱟᱛᱮ ᱵᱩᱨᱩ, ᱱᱟᱛᱮ ᱵᱟᱝ ᱚᱞ ᱠᱟᱛᱮ ᱱᱟᱴᱮ ᱚᱞ ᱟᱠᱟᱱᱟ᱾ ᱚᱱᱟ ᱛᱟᱞᱟᱨᱮ ᱫᱤᱥᱚᱢ ᱫᱚ, ᱚᱱᱟ ᱛᱟᱞᱟᱨᱮ ᱢᱟᱨᱟᱝ ᱜᱟᱰᱟ ᱪᱚ, ᱱᱚᱰᱮ ᱡᱟᱦᱟᱸ ᱪᱚ ᱠᱟᱱᱟ, ᱚᱱᱟ ᱪᱚ ᱫᱚ ᱵᱟᱝ ᱦᱩᱭᱩᱜᱼᱟ, ᱱᱚᱰᱮ ᱫᱚ ᱦᱚᱸ ᱦᱩᱭᱩᱜᱼᱟ᱾ ᱛᱚᱵᱮ ᱮᱱᱟᱝ ᱜᱮ ᱚᱱᱟ ᱟᱹᱭᱟᱹᱛ ᱨᱮᱱᱟᱜ ᱴᱷᱟᱹᱣᱠᱟᱹ ᱢᱮᱱᱮᱛ ᱵᱩᱡᱷᱟᱹᱜ ᱠᱟᱱᱟ᱾ ᱚᱱᱟ ᱛᱟᱞᱟᱨᱮ ᱢᱟᱨᱟᱝ ᱜᱟᱰᱟ ᱦᱚᱸ ᱞᱤᱸᱜᱤᱜ ᱠᱟᱱ ᱛᱟᱦᱮᱸᱭᱟ, ᱱᱚᱝᱠᱟ ᱦᱩᱭᱩᱜᱼᱟ᱾ ᱚᱱᱟ ᱨᱮᱭᱟᱜ ᱫᱟᱜ ᱫᱚ ᱪᱮᱦᱮᱞ ᱪᱮᱯᱮᱞ ᱯᱮᱨᱮᱡ ᱟᱠᱟᱱ ᱜᱮ ᱟᱹᱰᱤ ᱪᱷᱩᱪᱟᱹ ᱛᱟᱦᱮᱸᱭᱟ᱾ ᱜᱟᱰᱟ ᱱᱟᱹᱲᱤ ᱫᱚ ᱮᱢᱟᱱ ᱛᱮᱭᱟᱜ ᱡᱚ ᱵᱟᱦᱟ ᱫᱟᱨᱮ ᱛᱮ ᱵᱤᱨ ᱞᱮᱱ ᱛᱟᱦᱮᱸᱭᱟ᱾ ᱚᱱᱟᱛᱮ ᱦᱟᱯᱲᱟᱢ ᱠᱚ ᱚᱱᱟ ᱜᱟᱰᱟ ᱫᱚ ᱥᱟᱹᱨᱤᱭᱟ ᱢᱮᱱᱛᱮ ᱠᱚ ᱢᱮᱱᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱢᱤᱫᱴᱟᱝ ᱥᱮᱨᱮᱧ ᱨᱮᱭᱟᱜ ᱠᱷᱚᱫ ᱢᱮᱱᱟᱜ ᱟᱠᱟᱫᱼᱟ, ᱚᱱᱟ ᱨᱮ ᱚᱞ ᱟᱠᱟᱱᱟ, ᱢᱟᱨᱟᱝ ᱜᱟᱰᱟ ᱫᱟᱜ ᱫᱚ ᱪᱮᱦᱮᱞ ᱪᱮᱯᱮᱞ, ᱢᱟᱨᱟᱝ ᱜᱟᱰᱟ ᱫᱟᱜ ᱨᱤᱞᱟᱹᱢᱟᱞᱟ, ᱢᱟᱨᱟᱝ ᱜᱟᱰᱟ ᱫᱟᱜ, ᱫᱟᱜ ᱫᱚ ᱥᱟᱹᱨᱤ, ᱱᱟᱲᱮ ᱱᱟᱲᱮ ᱛᱮ ᱡᱚ ᱞᱤᱰᱚᱨ ᱡᱚ ᱫᱚ, ᱱᱟᱲᱮ ᱱᱟᱲᱮ ᱛᱮ ᱞᱮ ᱞᱤᱰᱩᱨ ᱵᱟᱦᱟ, ᱢᱟᱨᱟᱝ ᱜᱟᱰᱟ ᱫᱟᱜ, ᱫᱟᱜ ᱫᱚ ᱥᱟᱹᱨᱤ᱾ ᱟᱫᱚ ᱱᱚᱰᱮ ᱡᱟᱦᱟᱸ ᱫᱟᱜ ᱦᱩᱭᱩᱜ ᱠᱟᱛᱷᱟ, ᱚᱸᱰᱮ ᱫᱚ ᱰᱟᱜ ᱢᱮᱱᱛᱮ ᱠᱚ ᱚᱞ ᱟᱠᱟᱫᱼᱟ᱾ ᱤᱱᱟᱹ ᱛᱟᱭᱚᱢ ᱞᱟᱛᱟᱨ ᱨᱮ ᱡᱟᱦᱟᱸ ᱢᱤᱫᱴᱟᱝ ᱯᱮᱨᱟᱜᱨᱟᱯᱷ ᱢᱮᱱᱟᱜᱼᱟ, ᱚᱱᱟ ᱫᱚ ᱵᱟᱹᱧ ᱯᱟᱲᱦᱟᱣᱮᱫᱼᱟ᱾ ᱤᱱᱟᱹ ᱛᱟᱭᱚᱢ ᱟᱨ ᱢᱤᱫᱴᱟᱝ ᱥᱮᱨᱮᱧ ᱠᱷᱚᱫ ᱡᱟᱦᱟᱸ ᱫᱚ ᱞᱟᱛᱟᱨ ᱨᱮ ᱢᱮᱱᱟᱜᱼᱟ, ᱚᱱᱟ ᱦᱩᱭᱩᱜ ᱠᱟᱱᱟ, ᱠᱚᱲᱟ ᱠᱚ ᱥᱮᱸᱫᱽᱨᱟ ᱵᱩᱨᱩ ᱢᱟ ᱪᱚᱴ ᱨᱮ, ᱠᱩᱲᱤ ᱠᱚ ᱛᱩᱢᱟᱹᱞ ᱜᱟᱰᱟ ᱢᱟ ᱰᱷᱤᱯ ᱨᱮ, ᱧᱟᱯᱟᱢ ᱢᱤᱫᱩᱜ ᱠᱚ ᱫᱚᱝ ᱠᱚ ᱮᱱᱮᱡ, ᱠᱚᱲᱟ ᱠᱚ ᱨᱮᱵᱮᱫ ᱞᱮ ᱞᱚᱠᱚᱭ ᱠᱚᱞᱜᱟ, ᱠᱩᱲᱤ ᱠᱚ ᱨᱮᱵᱮᱫ ᱞᱮ ᱞᱤᱰᱩᱨ ᱵᱟᱦᱟ, ᱦᱟᱞᱟᱭ ᱫᱟᱞᱟᱭ ᱠᱚ ᱮᱱᱮᱡ ᱥᱮᱨᱮᱧ᱾ ᱱᱚᱰᱮ ᱦᱚᱸ ᱡᱟᱦᱟᱸ ᱚᱱᱩᱫᱩᱜ ᱪᱮᱱᱮᱫ, ᱚᱱᱟ ᱢᱟ ᱡᱚᱛᱚ ᱥᱟᱞᱟᱜ ᱜᱮ ᱢᱮᱥᱟ ᱛᱚᱨᱟ ᱟᱠᱟᱱ ᱜᱮᱭᱟ᱾ ᱤᱠᱷᱟᱹᱱ ᱚᱱᱠᱟ ᱫᱚ ᱢᱮᱥᱟ ᱛᱚᱨᱟ ᱫᱚ ᱵᱟᱝ ᱞᱟᱹᱠᱛᱤ ᱠᱟᱱᱟ᱾ ᱚᱱᱩᱫᱩᱜ ᱪᱮᱱᱮᱫ ᱵᱟᱨ ᱜᱚᱴᱟᱝ ᱚᱱᱩᱫᱩᱜ ᱪᱮᱱᱮᱫ ᱥᱮ ᱥᱟᱸᱜᱮ ᱜᱚᱴᱟᱝ ᱚᱱᱩᱫᱩᱜ ᱪᱮᱱᱮᱫ ᱮ ᱥᱚᱫᱚᱨᱮᱜᱼᱟ, ᱚᱱᱟ ᱠᱚᱫᱚ ᱟᱹᱲᱟᱹ ᱥᱟᱞᱟᱜ ᱫᱚ ᱵᱟᱝ ᱡᱮᱞᱮᱫ ᱢᱮᱥᱟᱜᱼᱟ᱾ ᱟᱨ ᱱᱚᱣᱟ ᱢᱩᱪᱟᱹᱫ ᱩᱛᱟᱹᱨ ᱞᱟᱭᱤᱱ ᱨᱮ, ᱱᱚᱣᱟ ᱥᱮᱨᱮᱧ ᱨᱮᱱᱟᱜ ᱢᱩᱪᱟᱹᱫ ᱩᱛᱟᱹᱨ ᱞᱟᱭᱤᱱ ᱨᱮ ᱡᱟᱦᱟᱸ ᱚᱞ ᱟᱠᱟᱱᱟ, ᱦᱟᱞᱟᱭ ᱫᱟᱞᱟᱭ ᱠᱚ ᱮᱱᱮᱡ ᱥᱮᱨᱮ, ᱥᱮᱨᱮ ᱨᱮᱜᱮ ᱢᱩᱪᱟᱹᱫ ᱟᱠᱟᱱᱟ, ᱚᱸᱰᱮ ᱫᱚ ᱥᱮᱨᱮᱧ ᱦᱩᱭᱩᱜᱼᱟ᱾ ᱱᱟᱣᱟ ᱜᱤᱫᱽᱨᱟᱹ ᱡᱩᱫᱤ ᱧᱮᱞᱟᱭ, ᱢᱮᱱᱟᱠᱚ, "ᱟᱨᱦᱚᱸ ᱱᱚᱣᱟ ᱥᱮᱨᱮ ᱫᱚ ᱪᱮᱫ ᱱᱚᱰᱮ ᱚᱞ ᱮᱱᱟ?" ᱱᱚᱝᱠᱟ ᱡᱚᱛᱚ ᱛᱷᱚᱠ ᱠᱚᱜᱮ ᱪᱟᱸᱫᱚ ᱵᱚᱸᱜᱟ ᱫᱟᱭᱟᱛᱮ ᱨᱚᱢᱚᱡᱽ ᱠᱚ ᱛᱟᱦᱮᱸ ᱠᱟᱱᱟ᱾ ᱩᱱ ᱡᱚᱦᱚᱜ ᱜᱮ ᱟᱨᱦᱚᱸ ᱡᱚᱛᱚ ᱛᱷᱚᱠ ᱨᱮᱜᱮ ᱫᱟᱲᱮ ᱛᱮ, ᱥᱮᱬᱟ ᱛᱮ, ᱱᱚᱰᱮ ᱡᱟᱦᱟᱸ ᱫᱟᱲᱮ ᱛᱮ ᱦᱩᱭᱩᱜ ᱠᱟᱛᱷᱟ, ᱚᱸᱰᱮ ᱫᱚ ᱰᱟᱲᱮ ᱚᱞ ᱟᱠᱟᱱᱟ᱾ ᱟᱫᱚ ᱱᱚᱰᱮ ᱫᱟᱲᱮ ᱛᱮ, ᱥᱮᱬᱟ ᱛᱮ, ᱡᱟᱦᱟᱸ ᱛᱮ ᱱᱟᱦᱟᱜ ᱢᱤᱫᱴᱟᱝ ᱡᱟᱯᱟᱜ ᱛᱟᱨᱟ ᱟᱠᱟᱱᱟ, ᱚᱱᱟ ᱫᱚ ᱡᱟᱯᱟᱜ ᱛᱟᱨᱟ ᱫᱚ ᱵᱟᱝ ᱞᱟᱹᱠᱛᱤ ᱠᱟᱱᱟ ᱤᱧᱟᱹᱜ ᱢᱮᱱ ᱫᱚ᱾ ᱚᱸᱰᱮ ᱫᱚ ᱥᱯᱮᱥ ᱛᱟᱦᱮᱸ ᱞᱮᱱᱠᱷᱟᱱ ᱜᱮ ᱴᱷᱤᱠᱟ, ᱪᱮᱫᱟᱜ ᱥᱮ ᱢᱤᱫ ᱦᱚᱲ ᱡᱩᱫᱤ ᱫᱟᱲᱮ ᱨᱮᱱᱟᱜ ᱢᱮᱱᱮᱛ ᱰᱤᱠᱥᱱᱟᱨᱤ ᱨᱮ ᱯᱟᱱᱛᱮᱭᱟᱭ, ᱩᱱᱤ ᱫᱚ ᱚᱱᱟ ᱨᱮᱭᱟᱜ ᱢᱮᱱᱮᱛ ᱫᱚᱭ ᱧᱟᱢᱟ᱾ ᱤᱠᱷᱟᱹᱱ ᱫᱟᱲᱮ ᱛᱮ ᱢᱤᱫᱴᱟᱝ ᱟᱹᱲᱟᱹ ᱞᱮᱠᱟ ᱵᱩᱡᱷᱟᱹᱣ ᱠᱟᱛᱮ ᱡᱩᱫᱤ ᱰᱤᱠᱥᱱᱟᱨᱤ ᱨᱮ ᱯᱟᱱᱛᱮᱭᱟᱭ, ᱮᱱᱠᱷᱟᱱ ᱫᱟᱲᱮ ᱛᱮ ᱟᱹᱲᱟᱹ ᱫᱚ ᱵᱟᱭ ᱧᱟᱢᱟ ᱰᱤᱠᱥᱱᱟᱨᱤ ᱨᱮ᱾ ᱫᱟᱲᱮ ᱛᱮ, ᱥᱮᱬᱟ ᱛᱮ, ᱡᱚᱛᱚᱣᱟᱜ ᱛᱮ ᱢᱟᱨᱟᱝ ᱚᱱᱠᱟᱱ ᱢᱤᱢᱤᱫ ᱦᱚᱲ ᱠᱚ ᱛᱟᱦᱮᱸ ᱠᱟᱱᱟ᱾ ᱩᱱᱤ ᱫᱚ ᱨᱟᱡᱽ ᱞᱮᱠᱟ ᱡᱚᱛᱚ ᱦᱚᱲ ᱠᱚ ᱵᱟᱛᱟᱣ ᱢᱟᱱᱟᱣᱮᱭᱟ ᱟᱨ ᱩᱱᱤ ᱫᱚ ᱢᱟᱱ ᱡᱤᱡ ᱢᱮᱱ ᱢᱮᱱᱛᱮ, ᱢᱮᱱᱛᱮ ᱦᱩᱭᱩᱜ ᱠᱟᱛᱷᱟ, ᱮᱱᱠᱷᱟᱱ ᱚᱸᱰᱮ ᱫᱚ ᱢᱮᱱᱴᱮ ᱢᱮᱱᱛᱮ ᱠᱚ ᱚᱞ ᱠᱟᱫᱼᱟ᱾ ᱢᱟᱹᱱᱢᱤ ᱠᱚ, ᱢᱟᱹᱱᱢᱤ ᱠᱚ ᱦᱩᱭᱩᱜ ᱠᱟᱛᱷᱟ, ᱢᱟᱹᱱᱢᱤ ᱛᱟᱭᱚᱢ ᱠᱚ, ᱢᱟᱹᱱᱢᱤ ᱟᱨ ᱠᱚ ᱛᱟᱞᱟᱨᱮ ᱥᱯᱮᱥ ᱫᱚ ᱛᱟᱦᱮᱸ ᱞᱟᱹᱠᱛᱤ ᱠᱟᱱ ᱜᱮᱭᱟ᱾ ᱟᱨ ᱢᱟᱹᱱᱢᱤ ᱡᱟᱦᱟᱸ ᱢᱤᱫᱴᱟᱝ ᱟᱹᱲᱟᱹ, ᱚᱱᱟ ᱫᱚ ᱜᱟᱹᱦᱞᱟᱹ ᱴᱩᱰᱟᱹᱜ ᱦᱤᱡᱩᱜ ᱞᱟᱹᱠᱛᱤ ᱠᱟᱱᱟ᱾ ᱟᱨ ᱢᱮᱛᱟ ᱫᱮᱭᱟ, ᱱᱚᱰᱮ ᱡᱟᱦᱟᱸ ᱟᱹᱲᱟᱹ ᱢᱮᱱᱟᱜᱼᱟ, ᱢᱮᱛᱟ ᱫᱮᱭᱟ ᱦᱩᱭᱩᱜᱼᱟ, ᱤᱠᱷᱟᱹᱱ ᱱᱚᱰᱮ ᱫᱚ ᱢᱮᱛᱟ ᱰᱮᱭᱟ᱾ ᱠᱤᱥᱠᱩ ᱢᱟᱹᱨᱰᱤ ᱦᱩᱭᱩᱜ ᱠᱟᱛᱷᱟ, ᱤᱠᱷᱟᱹᱱ ᱱᱚᱰᱮ ᱢᱟᱹᱨᱰᱤ ᱟᱹᱲᱟᱹ ᱫᱚ ᱵᱟᱝ ᱯᱩᱨᱟᱹᱣ ᱠᱟᱛᱮ ᱟᱫᱷᱟ ᱟᱫᱷᱟ ᱚᱞ ᱠᱟᱛᱮ ᱠᱚ ᱵᱟᱹᱜᱤᱭᱟᱫᱼᱟ᱾ ᱡᱚᱛᱚ ᱠᱷᱚᱱᱮ ᱢᱟᱨᱟᱝ ᱞᱮᱱᱟ ᱩᱱᱤ ᱫᱚ ᱢᱟᱯᱟᱧᱡᱤ ᱨᱟᱯᱟᱡᱽ ᱢᱮᱱᱛᱮ ᱠᱚ ᱢᱮᱛᱟ ᱫᱮᱭᱟ᱾ ᱛᱚᱵᱮ ᱱᱚᱰᱮ ᱛᱮᱦᱮᱧ ᱵᱟᱨᱭᱟ ᱥᱟᱦᱴᱟ ᱨᱮ ᱡᱟᱦᱟᱸ ᱱᱟᱦᱟᱜ ᱤᱧ ᱟᱹᱲᱟᱹ ᱠᱚᱨᱮᱱᱟᱜ ᱦᱩᱲᱟᱹ ᱤᱧ ᱞᱟᱹᱭᱟᱫ ᱵᱚ ᱥᱟᱶᱛᱮ ᱚᱱᱟ ᱠᱚ ᱚᱠᱟ ᱞᱮᱠᱟ ᱴᱷᱤᱠ ᱦᱩᱭᱩᱜᱼᱟ, ᱚᱱᱟ ᱠᱚᱧ ᱞᱟᱹᱭ ᱛᱟᱨᱟ ᱠᱮᱜᱼᱟ᱾ ᱟᱨ ᱚᱱᱟ ᱥᱟᱶᱛᱮ ᱨᱚᱱᱚᱲ ᱨᱮᱱᱟᱜ ᱟᱹᱨᱤ ᱥᱮ ᱰᱤᱠᱥᱱᱟᱨᱤ ᱨᱮᱱᱟᱜ ᱟᱹᱨᱤ ᱠᱚᱦᱚᱸ ᱱᱟᱥᱮᱧ ᱞᱟᱹᱭ ᱠᱮᱜᱼᱟ᱾ ᱡᱟᱦᱟᱸᱭ ᱠᱚᱜᱮ ᱜᱟᱹᱠᱷᱩᱲᱟᱱ ᱜᱚᱢᱠᱮ ᱠᱚ ᱱᱚᱣᱟ ᱯᱮ ᱟᱸᱡᱚᱢᱮᱫ ᱛᱟᱵᱚᱱᱟ, ᱚᱱᱟ ᱛᱤᱱᱟᱹᱜ ᱴᱷᱤᱠᱚᱜ ᱠᱟᱱᱟ ᱵᱟᱝ ᱴᱷᱤᱠᱚᱜ ᱠᱟᱱᱟ᱾ ᱜᱩᱨᱩ ᱜᱚᱢᱠᱮᱭᱟᱜ ᱯᱩᱛᱷᱤ ᱠᱚᱦᱚᱸ ᱱᱚᱜᱼᱚᱭ ᱵᱟᱹᱭ ᱵᱟᱹᱭ ᱛᱮᱠᱚ ᱵᱟᱹᱲᱤᱡ ᱤᱫᱤ ᱠᱮᱜᱼᱟ, ᱡᱟᱦᱟᱸ ᱫᱚ ᱟᱵᱚ ᱯᱟᱸᱡᱟ ᱠᱟᱛᱮ ᱥᱮ ᱯᱷᱚᱞᱳ ᱠᱟᱛᱮ ᱵᱮᱥ ᱟᱨ ᱵᱟᱹᱲᱤᱡ ᱵᱚ ᱛᱩᱞᱟᱹ ᱡᱚᱠᱷᱟ ᱫᱟᱲᱮᱭᱟᱜᱼᱟ ᱦᱩᱱᱟᱹᱝ᱾ ᱤᱠᱷᱟᱹᱱ ᱚᱱᱟ ᱠᱚᱦᱚᱸ ᱱᱚᱜᱼᱚᱭ ᱱᱤᱛᱚᱜ ᱨᱤᱱ ᱯᱟᱵᱽᱞᱤᱥᱟᱨ ᱠᱚ ᱟᱹᱰᱤ ᱜᱟᱱᱮ ᱠᱚ ᱦᱩᱲᱟᱹ ᱤᱫᱤ ᱠᱮᱜᱼᱟ᱾ ᱮᱱᱠᱷᱟᱱ ᱛᱟᱭᱚᱢ ᱫᱟᱨᱟᱢ ᱟᱵᱚ ᱚᱠᱟ ᱫᱚ ᱴᱷᱤᱠᱟ, ᱚᱠᱟ ᱫᱚ ᱵᱟᱝ ᱴᱷᱤᱠᱟ, ᱚᱱᱟ ᱯᱟᱱᱛᱮ ᱞᱟᱹᱜᱤᱫ ᱛᱮ ᱯᱩᱛᱷᱤ ᱦᱚᱸ ᱵᱟᱝ ᱵᱚ ᱧᱟᱢ ᱫᱟᱲᱮᱭᱟᱜᱼᱟ᱾ ᱚᱱᱟ ᱠᱷᱟᱹᱛᱤᱨ ᱛᱮ ᱜᱩᱨᱩ ᱜᱚᱢᱠᱮᱭᱟᱜ ᱯᱩᱛᱷᱤ ᱠᱚ ᱡᱟᱦᱟᱸ ᱢᱟᱨᱮ ᱯᱩᱛᱷᱤ ᱢᱮᱱᱟᱜᱼᱟ, ᱚᱱᱟ ᱠᱚ ᱞᱮᱠᱟᱜᱮ ᱡᱟᱦᱟᱸᱭ ᱯᱟᱵᱽᱞᱤᱥᱟᱨ ᱠᱚ ᱢᱮᱱᱟᱜ ᱟᱠᱟᱫ ᱠᱚ, ᱩᱱᱠᱩ ᱰᱤᱴᱳ ᱚᱱᱠᱟ ᱜᱮᱠᱚ ᱴᱟᱭᱤᱯ ᱢᱟ, ᱚᱱᱟ ᱞᱮᱠᱟᱜᱮ ᱴᱟᱭᱤᱯ ᱠᱟᱛᱮ ᱠᱚ ᱪᱷᱟᱨᱟᱣ ᱯᱟᱥᱱᱟᱣ ᱢᱟ᱾ ᱛᱚᱵᱮ ᱮᱱᱟᱝ ᱜᱮ ᱱᱟᱣᱟᱱ ᱠᱚᱦᱚᱸ ᱵᱮᱥ ᱴᱷᱤᱠ ᱠᱚ ᱪᱮᱫ ᱫᱟᱲᱮᱭᱟᱜᱼᱟ᱾ ᱟᱨ ᱟᱵᱚ ᱦᱚᱸ ᱚᱱᱟ ᱠᱚᱨᱮ ᱠᱷᱚᱱ ᱡᱟᱦᱟᱱᱟᱜ ᱪᱮᱫᱚᱜ ᱥᱟᱱᱟ ᱵᱚᱱ ᱠᱷᱟᱱ ᱫᱚ ᱚᱱᱟ ᱠᱚ ᱯᱩᱛᱷᱤ ᱠᱚ ᱨᱤᱯᱷᱟᱨᱮᱱᱥ ᱞᱮᱠᱟᱛᱮ ᱫᱚᱦᱚ ᱠᱟᱛᱮ ᱟᱵᱚ ᱵᱚᱱ ᱪᱮᱫ ᱫᱟᱲᱮᱭᱟᱜᱼᱟ, ᱥᱮ ᱢᱤᱫᱴᱟᱝ ᱠᱮᱴᱮᱡ ᱥᱟᱺᱦᱤᱡ ᱵᱚᱱ ᱨᱚᱲ ᱫᱟᱲᱮᱭᱟᱜᱼᱟ᱾ ᱱᱚᱣᱟ ᱠᱚᱨᱮ ᱤᱧ ᱚᱱᱟ ᱠᱷᱟᱹᱛᱤᱨ ᱜᱮ ᱩᱱᱟᱹᱜ ᱠᱮᱴᱮᱡ ᱛᱮ ᱵᱟᱹᱧ ᱨᱚᱲᱮᱫᱼᱟ, ᱪᱮᱫᱟᱜ ᱥᱮ ᱤᱧ ᱫᱚ ᱱᱚᱣᱟ ᱠᱟᱛᱷᱟ ᱠᱚ ᱟᱵᱚ ᱴᱷᱮᱱ ᱥᱮᱴᱮᱨ ᱥᱟᱱᱟᱧ ᱠᱟᱱᱟ ᱟᱨ ᱥᱟᱱᱟᱢ ᱠᱚᱛᱮ ᱜᱮ ᱥᱟᱞᱟ ᱜᱚᱴᱟᱭ ᱢᱟᱵᱚᱱ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ, ᱱᱤᱭᱟᱹ ᱛᱟᱭᱚᱢ ᱟᱨᱦᱚᱸ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾